ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱫᱚᱧ ᱧᱮᱞ ᱦᱚᱪᱚ ᱵᱚᱱᱟ ᱵᱟᱯᱞᱟ ᱚᱲᱟᱜ ᱨᱮ ᱪᱮᱫ ᱞᱮᱠᱟ ᱯᱮᱱᱰᱮᱞ ᱠᱚ ᱥᱟᱡᱟᱣ ᱠᱟᱫᱟ ᱵᱚᱱ, ᱧᱮᱞ ᱠᱚᱣᱟ ᱟᱫᱚᱢ ᱠᱚᱠᱚ ᱦᱮᱡ ᱠᱟᱱᱟ ᱥᱮ ᱵᱟᱝ, ᱚᱱᱟ ᱦᱚᱸᱧ ᱧᱮᱞ ᱠᱚᱣᱟ ᱵᱚᱱ᱾ ᱫᱮᱞᱟ ᱛᱟᱦᱞᱮ ᱵᱷᱤᱰᱤᱭᱳ ᱵᱤᱞᱚᱢ ᱵᱟᱝ ᱠᱟᱛᱮ ᱫᱮᱞᱟ ᱛᱟᱦᱞᱮᱧ ᱩᱫᱩᱜ ᱟᱯᱮᱭᱟ᱾ ᱱᱚᱜᱼᱚᱭ ᱤᱧ ᱢᱚᱰᱷᱟᱣ ᱠᱟᱱᱟ, ᱱᱚᱝᱠᱟ ᱛᱤᱧ ᱢᱚᱰᱷᱟᱜᱼᱟ᱾ ᱫᱮᱞᱟ ᱛᱟᱦᱞᱮ ᱧᱮᱞ ᱠᱚ ᱛᱟᱵᱚᱱ ᱯᱮ᱾ ᱱᱚᱜᱼᱚᱭ ᱵᱟᱯᱞᱟ ᱚᱲᱟᱜ ᱨᱮ ᱪᱮᱫ ᱞᱮᱠᱟ ᱠᱚ ᱯᱮᱱᱰᱮᱞ ᱠᱟᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱪᱮᱫ ᱞᱮᱠᱟ ᱪᱮᱦᱨᱟ ᱠᱚ ᱞᱟᱜᱟᱣ ᱠᱟᱫᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱪᱟᱨᱚ ᱯᱟᱠᱟᱧ ᱩᱫᱩᱜ ᱟᱯᱮ ᱠᱟᱱᱟ᱾ ᱱᱚᱜᱼᱚᱭ ᱩᱱᱤ ᱫᱚ ᱡᱚᱜᱽ ᱢᱟᱺᱡᱷᱤ ᱠᱟᱱᱟ᱾ ᱱᱚᱜᱼᱚᱭ ᱛᱩᱢᱫᱟᱜ ᱴᱟᱢᱟᱠ ᱟᱨ ᱰᱷᱚᱞ ᱠᱚ, ᱩᱱᱠᱩ ᱰᱚᱢ ᱠᱟᱱᱟ ᱠᱚ, ᱱᱩᱠᱩ ᱫᱚ ᱜᱮᱡᱮᱨ ᱰᱚᱢ, ᱜᱮᱡᱮᱨ ᱰᱚᱢ ᱠᱟᱱᱟ ᱠᱚ᱾ ᱱᱩᱠᱩ ᱠᱤᱥᱟᱱᱜᱚᱸᱡᱽ ᱥᱮᱱ ᱠᱚ ᱠᱟᱱᱟ ᱠᱚ᱾ ᱱᱚᱜᱼᱚᱭ ᱚᱸᱰᱮ ᱵᱟᱹᱦᱩ ᱠᱩᱲᱤ ᱡᱟᱶᱟᱭ ᱠᱚᱲᱟᱣᱟᱜ ᱥᱟᱥᱟᱝ ᱠᱤᱪᱨᱤᱡ᱾ ᱱᱚᱜᱼᱚᱭ ᱚᱸᱰᱮ ᱟᱹᱞᱤᱧ ᱵᱟᱹᱵᱩ ᱛᱟᱹᱞᱤᱧ ᱞᱤᱧ ᱦᱮᱡ ᱟᱠᱟᱱᱟ, ᱩᱱᱠᱤᱱ ᱱᱚᱸᱰᱮ ᱯᱟᱹᱣᱨᱟᱹ ᱠᱤᱱ ᱧᱩᱭᱮᱫᱟ ᱠᱚᱲᱟ ᱠᱤᱱ᱾ ᱱᱚᱜᱼᱚᱭ ᱚᱸᱰᱮ ᱵᱟᱹᱵᱩ ᱛᱟᱹᱞᱤᱧ, ᱟᱹᱞᱤᱧ ᱫᱚ ᱱᱚᱜᱼᱚᱭ ᱚᱸᱰᱮ ᱞᱤᱧ ᱧᱮᱞ ᱵᱟᱲᱟᱭᱮᱫᱟ᱾ ᱵᱷᱤᱰᱤᱭᱳ ᱞᱤᱧ ᱵᱮᱱᱟᱣ ᱮᱫᱟ᱾ ᱱᱚᱜᱼᱚᱭ ᱵᱟᱹᱵᱩ ᱛᱟᱹᱞᱤᱧ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ ᱡᱟᱫᱟ ᱥᱮ ᱡᱟᱫᱟ᱾ ᱱᱚᱜᱼᱚᱭ ᱚᱸᱰᱮ ᱱᱚᱜᱼᱚᱭ ᱱᱚᱝᱠᱟ ᱛᱮ ᱧᱮᱞ ᱛᱟᱵᱚᱱ ᱯᱮ ᱪᱮᱫ ᱞᱮᱠᱟ ᱰᱤᱡᱟᱭᱤᱱ ᱠᱚ ᱞᱟᱜᱟᱣ ᱠᱟᱫᱟ᱾ ᱱᱩᱠᱩ ᱫᱚ ᱜᱮᱡᱮᱨ ᱰᱚᱢ ᱠᱟᱱᱟ ᱠᱚ, ᱠᱤᱥᱟᱱᱜᱚᱸᱡᱽ ᱥᱮᱱ ᱠᱚ ᱠᱟᱱᱟ ᱠᱚ᱾ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ ᱡᱟᱫᱟ ᱵᱷᱤᱰᱤᱭᱳ᱾ ᱱᱚᱜᱼᱚᱭ ᱪᱮᱛᱟᱱ ᱨᱮ ᱡᱷᱟᱹᱞᱤ ᱞᱮᱠᱟ ᱪᱮᱫ ᱞᱮᱠᱟ ᱵᱟᱦᱟ ᱢᱮᱱᱟᱜᱼᱟ, ᱦᱟᱨ ᱮᱠᱴᱤ ᱤᱭᱟᱹ ᱨᱮ ᱵᱟᱦᱟ ᱠᱚ ᱢᱮᱱᱟᱜᱼᱟ᱾ ᱱᱚᱜᱼᱚ ᱱᱚᱝᱠᱟ ᱛᱮ ᱦᱚᱲ ᱠᱚ ᱢᱮᱱᱟᱜ ᱠᱚᱣᱟ᱾ ᱱᱩᱭ ᱫᱚ ᱡᱚᱜᱽ ᱢᱟᱺᱡᱷᱤ ᱠᱟᱱᱟ, ᱯᱟᱹᱣᱨᱟᱹᱭ ᱧᱩ ᱠᱟᱫᱟᱭ, ᱯᱟᱹᱣᱨᱟᱹ ᱧᱩ ᱠᱟᱛᱮ ᱫᱟᱬᱟ ᱵᱟᱲᱟᱭ ᱠᱟᱱᱟᱭ᱾ ᱱᱩᱭ ᱫᱚ ᱟᱹᱰᱤ ᱠᱟᱡᱟᱠ ᱜᱮ ᱢᱟᱥᱛᱤ ᱨᱮ ᱢᱮᱱᱟᱭᱟ᱾ ᱟᱨ ᱱᱚᱜᱼᱚᱭ ᱧᱮᱞ ᱛᱟᱯᱮ ᱯᱮ, ᱱᱚᱣᱟ ᱫᱚ ᱜᱮᱴ ᱠᱟᱱᱟ᱾ ᱚᱸᱰᱮ ᱢᱤᱫᱴᱮᱡ ᱟᱨᱦᱚᱸ ᱮᱱᱴᱨᱤ ᱨᱮᱱᱟᱜ ᱜᱮᱴ ᱵᱚᱱ ᱩᱫᱩᱜ ᱟᱯᱮᱭᱟ ᱦᱟᱸᱜ᱾ ᱱᱚᱜᱼᱚ ᱚᱸᱰᱮ ᱦᱟᱹᱱᱤ ᱦᱟᱲᱟᱢ ᱦᱚᱲ ᱢᱤᱫᱴᱮᱡ ᱪᱮᱫ ᱮ ᱪᱤᱠᱟᱹᱭᱮᱫᱟ, ᱯᱟᱹᱣᱨᱟᱹᱭ ᱧᱩᱭᱮᱫᱟ ᱚᱸᱰᱮ᱾ ᱱᱚᱜᱼᱚᱭ ᱧᱮᱞ ᱯᱮ, ᱱᱚᱜᱼᱚ ᱱᱚᱝᱠᱟ ᱤᱭᱟᱹ ᱵᱟᱵᱮᱨ ᱴᱟᱸᱜᱟᱣ ᱦᱩᱭ ᱟᱠᱟᱱᱟ, ᱤᱭᱟᱹ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ᱾ ᱚᱱᱟ ᱫᱚ ᱡᱟᱜᱮ ᱦᱚᱲᱟᱜ ᱱᱤᱭᱚᱢ ᱯᱚᱨᱚᱢᱯᱚᱨᱟ ᱠᱟᱱᱟ ᱛᱟᱵᱚᱱᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱮᱸᱰᱮᱫ ᱛᱟᱵᱚᱱᱟ᱾ ᱟᱨᱦᱚᱸ ᱵᱚᱱ ᱚᱱᱠᱟ ᱜᱮᱵᱚᱱ ᱧᱮᱞᱟ ᱜᱟᱹᱰᱤ ᱡᱤᱢᱟᱹᱲᱟ ᱵᱷᱤᱰᱤᱭᱳ ᱠᱚ᱾ ᱟᱨ